ᱢᱟᱞᱛᱤ ᱢᱩᱨᱢᱩ ᱜᱚᱡ ᱨᱮᱱᱟᱜ ᱫᱷᱟᱢᱠᱤ ᱠᱚ ᱮᱢᱟᱭ ᱠᱟᱱᱟ᱾ ᱡᱚᱦᱟᱨ ᱜᱮ ᱥᱟᱱᱟᱢ ᱜᱟᱛᱮ ᱠᱚ, ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱟᱨ ᱛᱤᱦᱤᱧᱟᱜ ᱵᱷᱤᱰᱤᱭᱳ ᱨᱮᱫᱚ ᱵᱚᱱ ᱵᱟᱲᱟᱭᱟ ᱣᱮᱥᱴ ᱵᱮᱝᱜᱚᱞ ᱨᱮᱱᱟᱜ ᱯᱩᱨᱩᱞᱤᱭᱟᱹ ᱡᱤᱞᱟ ᱨᱮᱱᱟᱜ ᱡᱮᱞᱮᱝ ᱥᱮᱨᱮᱝ ᱟᱛᱳ, ᱡᱟᱦᱟᱸ ᱫᱚ ᱟᱡᱳᱫᱤᱭᱟ ᱵᱩᱨᱩ ᱪᱮᱛᱟᱱ ᱨᱮ ᱢᱮᱱᱟᱜᱼᱟ᱾ ᱟᱨ ᱚᱸᱰᱮ ᱠᱷᱚᱱᱮ ᱵᱷᱟᱭᱨᱟᱞ ᱟᱠᱟᱱ ᱢᱟᱞᱛᱤ ᱢᱩᱨᱢᱩ ᱫᱤᱫᱤ, ᱱᱤᱛᱚᱜ ᱩᱱᱤ ᱵᱟᱨᱮᱛᱮ ᱟᱭᱢᱟ ᱜᱟᱱ ᱭᱩᱴᱤᱭᱩᱵ ᱥᱳᱥᱟᱞ ᱢᱤᱰᱤᱭᱟ ᱨᱮ ᱵᱷᱤᱰᱤᱭᱳ ᱵᱮᱱᱟᱣ ᱪᱩᱠᱟᱹᱣ ᱟᱠᱟᱱᱟ᱾ ᱜᱟᱛᱮ ᱠᱚ, ᱠᱩᱪ ᱦᱚᱲ ᱫᱚᱠᱚ ᱢᱮᱱ ᱮᱫᱟ ᱠᱤ ᱢᱟᱞᱛᱤ ᱢᱩᱨᱢᱩ ᱫᱚ ᱜᱚᱡ ᱨᱮᱱᱟᱜ ᱫᱷᱟᱢᱠᱤ ᱠᱚ ᱮᱢ ᱠᱟᱣᱫᱮᱭᱟ, ᱭᱟ ᱠᱩᱪ ᱦᱚᱲ ᱫᱚᱠᱚ ᱢᱮᱱ ᱮᱫᱟ ᱠᱤ ᱢᱟᱞᱛᱤ ᱢᱩᱨᱢᱩ ᱠᱚ ᱮᱨᱮᱥᱴᱮᱭᱟ, ᱢᱟᱞᱛᱤ ᱢᱩᱨᱢᱩ ᱪᱮᱛᱟᱱ ᱨᱮ ᱞᱤᱜᱟᱞ ᱮᱠᱥᱚᱱ ᱦᱟᱛᱟᱣ ᱦᱩᱭᱩᱜᱼᱟ᱾ ᱟᱠᱷᱤᱨ ᱪᱮᱫ ᱠᱟᱱᱟ ᱥᱟᱪᱟᱭ? ᱫᱮᱞᱟ ᱱᱚᱣᱟ ᱵᱷᱤᱰᱤᱭᱳ ᱨᱮᱵᱚᱱ ᱵᱟᱲᱟᱭᱟ᱾ ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱯᱮ ᱧᱮᱞ ᱛᱟᱵᱚᱱᱟ ᱜᱟᱛᱮ ᱠᱚ᱾ ᱜᱟᱛᱮ ᱠᱚ, ᱢᱟᱞᱛᱤ ᱢᱩᱨᱢᱩ ᱫᱤᱫᱤ ᱢᱤᱫᱴᱮᱱ ᱚᱱᱠᱟᱱᱟᱜ ᱥᱟᱨᱟᱦᱱᱤᱭᱟᱹ ᱠᱟᱢᱮ ᱠᱟᱹᱢᱤ ᱠᱟᱜᱼᱟ, ᱡᱟᱦᱟᱸ ᱫᱚ ᱟᱵᱚᱣᱟᱜ ᱥᱚᱢᱟᱡᱽ ᱞᱟᱹᱜᱤᱫ ᱥᱮ ᱡᱚᱛᱚ ᱥᱚᱢᱟᱡᱽ ᱞᱟᱹᱜᱤᱫ ᱢᱤᱫᱴᱮᱱ ᱤᱱᱥᱯᱟᱭᱨᱮᱥᱚᱱ ᱨᱮᱱᱟᱜ ᱠᱟᱢ ᱠᱟᱱᱟ, ᱢᱤᱫᱴᱮᱱ ᱢᱳᱴᱤᱵᱷᱮᱥᱚᱱ ᱨᱮᱱᱟᱜ ᱠᱟᱢ ᱠᱟᱱᱟ᱾ ᱜᱟᱛᱮ ᱠᱚ, ᱱᱚᱝᱠᱟᱱᱟᱜ ᱠᱟᱹᱢᱤ ᱠᱟᱹᱢᱤ ᱞᱟᱹᱜᱤᱫ ᱛᱮ ᱢᱤᱫᱴᱮᱱ ᱡᱤᱜᱟᱨ ᱨᱮᱱᱟᱜ ᱡᱚᱨᱩᱨᱟᱛ ᱛᱟᱦᱮᱱ ᱪᱟᱹᱦᱤ ᱟᱨ ᱟᱹᱰᱤ ᱡᱚᱵᱚᱨᱡᱚᱥᱛ ᱢᱤᱫᱴᱮᱱ ᱢᱳᱴᱤᱵᱷᱮᱥᱚᱱ ᱛᱟᱦᱮᱱ ᱪᱟᱹᱦᱤ ᱫᱤᱢᱟᱜᱽ ᱠᱮ ᱟᱱᱫᱟᱨ ᱨᱮ, ᱛᱟᱵ ᱜᱮ ᱱᱚᱝᱠᱟᱱᱟᱜ ᱠᱟᱢ ᱫᱚ ᱡᱟᱦᱟᱸᱭᱮ ᱠᱟᱹᱢᱤ ᱫᱟᱲᱮᱭᱟᱜᱼᱟ᱾ ᱜᱟᱛᱮ ᱠᱚ, ᱢᱟᱞᱛᱤ ᱢᱩᱨᱢᱩ ᱫᱤᱫᱤ ᱠᱮ ᱵᱟᱨᱮ ᱛᱮ ᱱᱤᱛᱚᱜ ᱟᱭᱢᱟ ᱜᱟᱱ ᱦᱚᱲ ᱟᱭᱢᱟ ᱞᱮᱠᱟᱱ ᱠᱟᱛᱷᱟ ᱠᱚ ᱨᱚᱲ ᱮᱫᱟ᱾ ᱚᱸᱰᱮ ᱨᱮᱱ ᱟᱛᱳ ᱦᱚᱲ ᱜᱮ ᱢᱮᱱ ᱮᱫᱟ ᱠᱚ, ᱪᱮᱫ ᱯᱟᱭᱥᱟ ᱵᱟᱝᱠᱷᱟᱱ ᱡᱟᱦᱟᱱᱟᱜ ᱦᱩᱭᱩᱜᱼᱟ? ᱵᱮᱜᱚᱨ ᱯᱟᱭᱥᱟ ᱛᱮ ᱪᱮᱫ ᱡᱟᱦᱟᱸᱭ ᱯᱟᱲᱦᱟᱣ ᱠᱚᱣᱟ? ᱢᱟᱞᱛᱤ ᱢᱩᱨᱢᱩᱣᱟᱜ ᱟᱜᱟᱨ ᱥᱟᱱᱟᱢ ᱠᱷᱚᱱ ᱢᱟᱨᱟᱝ ᱜᱟᱹᱞᱛᱤ ᱡᱟᱦᱟᱸ ᱢᱮᱱᱟᱜᱼᱟ, ᱛᱚ ᱜᱟᱛᱮ ᱠᱚ, ᱚᱱᱟ ᱜᱟᱹᱞᱛᱤ ᱫᱚ ᱠᱟᱱᱟ ᱠᱤ ᱵᱤᱱᱟᱹ ᱯᱟᱭᱥᱟ ᱛᱮ ᱚᱸᱰᱮ ᱨᱮᱱ ᱜᱤᱫᱽᱨᱟᱹ ᱮᱡᱩᱠᱮᱥᱚᱱ ᱮ ᱮᱢᱟᱜ ᱠᱚᱣᱟ, ᱚᱸᱰᱮ ᱨᱮᱱ ᱟᱛᱳ ᱨᱮᱱ ᱜᱤᱫᱽᱨᱟᱹᱭ ᱯᱟᱲᱦᱟᱣ ᱠᱮᱫ ᱠᱚᱣᱟ, 100 ᱴᱤ ᱠᱷᱚᱱ ᱡᱟᱹᱥᱛᱤ ᱜᱤᱫᱽᱨᱟᱹ ᱚᱸᱰᱮ ᱨᱮ ᱯᱟᱲᱦᱟᱣ ᱠᱮᱫ ᱠᱚᱣᱟ᱾ ᱥᱟᱱᱟᱢ ᱠᱷᱚᱱ ᱢᱟᱨᱟᱝ ᱜᱟᱹᱞᱛᱤ ᱫᱚ ᱱᱚᱣᱟ ᱠᱟᱱ ᱛᱟᱭᱟ᱾ ᱟᱨ ᱦᱩᱭᱩᱜ ᱠᱟᱱᱟ ᱠᱤ ᱞᱤᱜᱟᱞ ᱮᱠᱥᱚᱱ, ᱞᱤᱜᱟᱞ ᱮᱠᱥᱚᱱ ᱫᱚ ᱪᱮᱫ ᱦᱩᱭᱩᱜ ᱠᱟᱱᱟ? ᱞᱤᱜᱟᱞ ᱮᱠᱥᱚᱱ ᱪᱮᱫ ᱞᱟᱹᱜᱤᱫ ᱛᱮ ᱩᱱᱤ ᱴᱷᱮᱱ ᱠᱚ ᱦᱟᱛᱟᱣᱟ? ᱟᱵᱚᱣᱟᱜ ᱫᱮᱥ ᱨᱮ ᱟᱭᱢᱟ ᱜᱟᱱ ᱚᱱᱠᱟᱱᱟᱜ ᱠᱳᱪᱤᱝ ᱤᱱᱥᱴᱤᱴᱤᱭᱩᱴ ᱪᱟᱞᱟᱜ ᱠᱟᱱᱟ, ᱡᱟᱦᱟᱸ ᱫᱚ ᱥᱤᱨᱤᱯ ᱯᱟᱭᱥᱟ ᱦᱟᱛᱟᱣ ᱠᱟᱛᱮ ᱜᱤᱫᱽᱨᱟᱹ ᱴᱤᱭᱩᱥᱚᱱ ᱠᱚ ᱯᱟᱲᱦᱟᱣᱮᱫ ᱠᱚᱣᱟ᱾ ᱛᱚ ᱪᱮᱫ ᱢᱟᱞᱛᱤ ᱢᱩᱨᱢᱩ ᱫᱤᱫᱤ ᱢᱟ ᱵᱮᱜᱚᱨ ᱯᱟᱭᱥᱟ ᱛᱮ ᱯᱟᱲᱦᱟᱣᱮᱫ ᱠᱚᱣᱟᱭ, ᱛᱚ ᱱᱩᱭ ᱪᱮᱛᱟᱱ ᱨᱮ ᱪᱮᱫ ᱞᱮᱠᱟᱱᱟᱜ ᱞᱤᱜᱟᱞ ᱮᱠᱥᱚᱱ ᱦᱟᱛᱟᱣ ᱦᱩᱭᱩᱜᱼᱟ? ᱜᱟᱛᱮ ᱠᱚ, ᱱᱤᱛ ᱦᱟᱞ ᱨᱮᱜᱮ ᱢᱤᱫᱴᱮᱡ ᱯᱨᱳᱜᱨᱟᱢ ᱠᱮ ᱫᱚᱨᱟᱱ ᱩᱱᱤ 1 ᱞᱟᱠᱷ ᱴᱟᱠᱟ ᱨᱮᱱᱟᱜ ᱟᱣᱟᱨᱰ ᱮ ᱧᱟᱢ ᱟᱠᱟᱫᱼᱟ᱾ ᱚᱱᱟ ᱛᱮᱦᱚᱸ ᱟᱭᱢᱟ ᱜᱟᱱ ᱦᱚᱲ ᱟᱭᱢᱟ, ᱢᱚᱛᱞᱚᱵ, ᱢᱤᱨᱪᱤ ᱠᱚ ᱞᱟᱜᱟᱣ ᱟᱠᱟᱫ ᱠᱚᱣᱟ, ᱟᱹᱰᱤ ᱵᱟᱹᱲᱤᱡ ᱠᱚ ᱵᱩᱡᱷᱟᱹᱣ ᱮᱫᱟ᱾ ᱢᱮᱱ ᱮᱫᱟ ᱠᱚ, ᱪᱮᱫᱟᱜ ᱟᱞᱮ ᱦᱚᱸᱛᱚ ᱱᱚᱝᱠᱟᱱᱟᱜ ᱠᱟᱢ ᱞᱮ ᱠᱟᱹᱢᱤ ᱠᱟᱱᱟ, ᱞᱮᱠᱤᱱ ᱟᱞᱮ ᱪᱮᱫᱟᱜ ᱱᱚᱝᱠᱟᱱᱟᱜ ᱟᱣᱟᱨᱰ ᱯᱩᱨᱚᱥᱠᱟᱨ ᱵᱟᱞᱮ ᱧᱟᱢ ᱮᱫᱟ? ᱟᱹᱰᱤ ᱫᱩᱠ ᱠᱚ ᱵᱩᱡᱷᱟᱹᱣ ᱟᱠᱟᱫᱼᱟ ᱜᱟᱛᱮ ᱠᱚ᱾ ᱟᱨ ᱱᱚᱣᱟ ᱫᱩᱠ ᱦᱚᱸ ᱡᱟᱭᱡᱽ ᱜᱮᱛᱟ ᱠᱚᱣᱟ, ᱪᱮᱫᱟᱜ ᱥᱮ ᱟᱢ ᱦᱚᱸ ᱚᱱᱟ ᱯᱷᱤᱞᱰ ᱨᱮᱜᱮ ᱢᱮᱱᱟᱢᱟ ᱟᱨ ᱩᱱᱤ ᱦᱚᱸ ᱚᱱᱟ ᱯᱷᱤᱞᱰ ᱨᱮᱜᱮ ᱢᱮᱱᱟᱭᱟ, ᱞᱮᱠᱤᱱ ᱟᱢ ᱫᱚ ᱯᱟᱭᱥᱟ ᱠᱮ ᱞᱤᱭᱮᱢ ᱠᱟᱹᱢᱤᱭᱮᱫᱟ ᱟᱨ ᱩᱱᱤ ᱫᱚ ᱵᱮᱜᱚᱨ ᱯᱟᱭᱥᱟ ᱛᱮ ᱠᱟᱹᱢᱤᱭᱮᱫᱟᱭ᱾ ᱛᱚ ᱱᱚᱣᱟ ᱨᱮ ᱵᱚᱦᱚᱛ ᱡᱟᱫᱟ ᱰᱤᱯᱷᱟᱨᱮᱱᱥ ᱮ ᱠᱨᱤᱭᱮᱴ ᱫᱟ᱾ ᱟᱨ ᱚᱱᱟ ᱰᱤᱯᱷᱟᱨᱮᱱᱴ ᱠᱨᱤᱭᱮᱴ ᱠᱤ ᱣᱟᱡᱟ ᱛᱮᱜᱮ ᱛᱤᱦᱤᱧ ᱟᱭᱢᱟ ᱜᱟᱱ ᱦᱚᱲ ᱢᱟᱞᱛᱤ ᱢᱩᱨᱢᱩ ᱫᱤᱫᱤ ᱮᱜᱮᱱᱥᱴ ᱨᱮᱠᱚ ᱨᱚᱲ ᱮᱫᱟ᱾ ᱢᱮᱱ ᱫᱟᱠᱚ, ᱟᱞᱮ ᱦᱚᱸᱛᱚ ᱞᱮ ᱯᱟᱲᱦᱟᱣ ᱠᱟᱱᱟ, ᱟᱞᱮ ᱦᱚᱸᱛᱚ ᱯᱟᱲᱦᱟᱜ ᱞᱮ ᱵᱟᱲᱟᱭ ᱜᱮᱭᱟ, ᱢᱮᱱᱠᱷᱟᱱ ᱟᱞᱮ ᱪᱮᱫᱟᱜ ᱱᱚᱝᱠᱟᱱᱟᱜ ᱚᱯᱚᱨᱪᱩᱱᱤᱴᱤ ᱵᱟᱞᱮ ᱧᱟᱢ ᱮᱫᱟ? ᱜᱟᱛᱮ ᱠᱚ, ᱥᱟᱱᱟᱢ ᱦᱚᱲᱟᱜ ᱛᱷᱤᱝᱠᱤᱝ ᱟᱞᱟᱜᱽ ᱟᱞᱟᱜᱽ ᱢᱮᱱᱟᱜᱼᱟ, ᱞᱮᱠᱤᱱ ᱟᱭᱢᱟ ᱜᱟᱱ ᱱᱤᱛᱚᱜ ᱱᱚᱣᱟ ᱵᱷᱤᱰᱤᱭᱳ ᱡᱟᱦᱟᱸ ᱵᱟᱱᱟᱣ ᱦᱚᱪᱚ ᱠᱟᱱᱟ, ᱚᱱᱟ ᱨᱮᱠᱚ ᱢᱮᱱᱫᱟ ᱢᱟᱞᱛᱤ ᱢᱩᱨᱢᱩ ᱠᱚ ᱮᱨᱮᱥᱴ ᱮᱭᱟ᱾ ᱪᱮᱫ ᱠᱷᱟᱹᱛᱤᱨ ᱠᱚ ᱮᱨᱮᱥᱴ ᱮᱭᱟ? ᱚᱠᱚᱭ ᱱᱩᱭ ᱚᱱᱠᱟᱱᱟᱜ ᱠᱟᱹᱢᱤ ᱜᱮ ᱵᱟᱭ ᱠᱟᱹᱢᱤ ᱟᱠᱟᱫ ᱡᱟᱦᱟᱸ ᱣᱟᱡᱟ ᱛᱮ ᱱᱩᱭ ᱠᱚ ᱮᱨᱮᱥᱴ ᱮᱭᱟ᱾ ᱢᱮᱱ ᱢᱤᱫᱴᱮᱱ ᱵᱷᱤᱰᱤᱭᱳ ᱨᱤᱧ ᱧᱮᱞ ᱠᱮᱫᱟ ᱠᱤ ᱜᱚᱡ ᱨᱮᱱᱟᱜ ᱫᱷᱟᱢᱠᱤ ᱠᱚ ᱮᱢ ᱠᱟᱣᱫᱮᱭᱟ᱾ ᱚᱠᱚᱭᱮ ᱜᱚᱡᱮᱭᱟ ᱵᱷᱟᱭ? ᱫᱤᱥᱚᱢ ᱦᱚᱲ ᱩᱱᱤ ᱥᱟᱯᱳᱨᱴ ᱨᱮ ᱢᱮᱱᱟᱜ ᱠᱚᱣᱟ, ᱡᱟᱦᱟᱸ ᱛᱤᱱᱟᱹᱜ ᱜᱮ ᱦᱚᱲ ᱢᱮᱱᱟᱜ ᱠᱚᱣᱟ ᱩᱱᱤ ᱥᱟᱯᱳᱨᱴ ᱨᱮ ᱢᱮᱱᱟᱜ ᱠᱚᱣᱟ ᱫᱤᱥᱚᱢ ᱦᱚᱲ᱾ ᱛᱚ ᱩᱱᱤᱭᱟᱜ ᱫᱚ ᱪᱮᱫ ᱦᱚᱸ ᱵᱟᱠᱚ ᱪᱮᱠᱟ ᱫᱟᱲᱮᱭᱟᱜᱼᱟ, ᱚᱠᱚᱭ ᱜᱮ ᱪᱮᱫ ᱦᱚᱸ ᱵᱟᱠᱚ ᱪᱮᱠᱟ ᱫᱟᱲᱮᱭᱟᱜᱼᱟ᱾ ᱱᱚᱣᱟ ᱫᱚ ᱥᱟᱹᱨᱤ ᱠᱟᱛᱷᱟ ᱠᱟᱱᱟ, ᱚᱱᱠᱟ ᱠᱚᱭ ᱚᱯᱥᱮᱱ ᱜᱮ ᱵᱟᱹᱱᱩᱜᱼᱟ᱾ ᱩᱥᱠᱮ ᱵᱟᱫ ᱦᱩᱭᱩᱜ ᱠᱟᱱᱟ ᱜᱟᱛᱮ ᱠᱚ ᱠᱤ ᱢᱟᱞᱛᱤ ᱢᱩᱨᱢᱩ ᱫᱚ ᱱᱤᱛᱚᱜ ᱥᱠᱩᱞᱮ ᱵᱚᱱᱫᱟ᱾ ᱵᱤᱞᱠᱩᱞ ᱵᱟᱭ ᱵᱚᱱᱫᱟ ᱜᱟᱛᱮ ᱠᱚ, ᱪᱮᱫ ᱦᱚᱸ ᱚᱱᱠᱟᱱᱟᱜ ᱠᱟᱨᱚᱱ ᱵᱟᱹᱱᱩᱜᱼᱟ ᱡᱟᱦᱟᱸ ᱣᱟᱡᱟ ᱛᱮ ᱥᱠᱩᱞ ᱵᱚᱱᱫᱚᱜᱼᱟ᱾ ᱱᱚᱝᱠᱟᱱᱟᱜ ᱠᱟᱛᱷᱟ ᱡᱟᱦᱟᱸᱭ ᱠᱚ ᱨᱚᱲ ᱮᱫᱟ, ᱩᱱᱠᱩ ᱫᱚ ᱮᱠ ᱱᱚᱢᱵᱚᱨ ᱨᱮᱱ ᱢᱚᱛᱞᱚᱵ ᱵᱮᱣᱠᱩᱯ ᱠᱟᱱᱟ ᱠᱚ᱾ ᱢᱮᱱᱟ ᱠᱚ ᱟᱵᱚᱣᱟᱜ ᱫᱤᱥᱚᱢ ᱫᱚ ᱚᱱᱠᱟᱱᱟᱜ ᱫᱮᱥ ᱠᱟᱱᱟ ᱡᱟᱦᱟᱸ ᱨᱮ ᱦᱚᱲ ᱰᱚᱠᱴᱚᱨ ᱠᱚ ᱵᱟᱱᱟᱜ ᱠᱟᱱᱟ, ᱤᱧᱡᱤᱱᱤᱭᱟᱨ ᱠᱚ ᱵᱟᱱᱟᱜ ᱠᱟᱱᱟ, ᱥᱟᱭᱮᱱᱴᱤᱥᱴ ᱠᱚ ᱵᱟᱱᱟᱜ ᱠᱟᱱᱟ᱾ ᱟᱜᱟᱨ ᱠᱩᱪ ᱦᱚᱲ ᱢᱩᱨᱩᱠᱷ ᱵᱟᱱᱟᱜ ᱠᱚ ᱢᱮᱱᱠᱷᱟᱱ ᱛᱚ ᱪᱮᱫᱟᱜ ᱵᱟᱠᱚ ᱵᱟᱱᱟᱣ ᱫᱟᱲᱮᱭᱟᱜᱼᱟ? ᱛᱚ ᱚᱱᱟ ᱛᱮᱜᱮ ᱠᱚ ᱵᱟᱱᱟᱜ ᱠᱟᱱᱟ ᱟᱨ ᱠᱚ ᱵᱟᱱᱟᱜ ᱛᱮᱜᱮ ᱠᱚ ᱛᱟᱦᱮᱱᱟ᱾ ᱱᱚᱣᱟ ᱨᱮᱱᱟᱜ ᱯᱷᱮᱠᱴᱨᱤ ᱦᱚᱸ ᱟᱹᱰᱤ ᱢᱟᱨᱟᱝ ᱢᱮᱱᱟᱜᱼᱟ, ᱡᱟᱦᱟᱸ ᱠᱷᱚᱱ ᱦᱟᱢᱮᱥᱟ ᱱᱚᱝᱠᱟᱱᱟᱜ ᱯᱨᱚᱰᱟᱠᱥᱚᱱ ᱫᱚ ᱦᱩᱭᱩᱜ ᱛᱮᱜᱮ ᱛᱟᱦᱮᱱᱟ᱾ ᱜᱟᱛᱮ ᱠᱚ, ᱟᱨᱦᱚᱸ ᱟᱭᱢᱟ ᱜᱟᱱ ᱠᱟᱛᱷᱟ ᱢᱮᱱᱟᱜᱼᱟ, ᱟᱭᱢᱟ ᱜᱟᱱ ᱠᱟᱛᱷᱟ ᱢᱮᱱᱟᱜᱼᱟ, ᱞᱮᱠᱤᱱ ᱠᱳᱭ ᱵᱷᱤ ᱠᱟᱛᱷᱟ ᱚᱱᱠᱟᱱ ᱵᱟᱹᱱᱩᱜᱼᱟ, ᱚᱱᱠᱟ ᱥᱚᱴᱷᱤᱠ ᱵᱟᱝ ᱵᱟᱭᱴᱷᱟᱜ ᱠᱟᱱᱟ ᱡᱟᱦᱟᱸ ᱨᱮᱱᱟᱜ ᱢᱤᱫᱴᱮᱡ ᱯᱚᱭᱮᱱᱴ ᱩᱰᱩᱠ ᱫᱟᱲᱮᱭᱟᱜ ᱢᱟ, ᱡᱟᱦᱟᱸᱴᱟᱜ ᱨᱮᱱᱟᱜ ᱢᱤᱫᱴᱮᱡ ᱥᱚᱴᱷᱤᱠ ᱯᱚᱭᱮᱱᱴ ᱩᱰᱩᱠ ᱫᱟᱲᱮᱭᱟᱜ ᱢᱟ ᱟᱨ ᱦᱚᱲ ᱠᱚ ᱵᱩᱡᱷᱟᱹᱣ ᱫᱟᱲᱮᱭᱟᱜ ᱠᱤ ᱵᱟᱝ, ᱱᱚᱝᱠᱟ ᱛᱮ ᱢᱟᱞᱛᱤ ᱢᱩᱨᱢᱩ ᱜᱟᱞᱟᱛ ᱜᱮᱭᱟ᱾ ᱪᱮᱫ ᱟᱜᱟᱨ ᱱᱚᱣᱟ ᱜᱟᱞᱟᱛ ᱜᱮᱭᱟ, ᱟᱛᱳ ᱨᱮᱱ ᱜᱤᱫᱽᱨᱟᱹ ᱟᱜᱟᱨ ᱢᱟᱱ ᱞᱮ ᱛᱮ ᱠᱤ ᱯᱟᱲᱦᱟᱣᱮᱫ ᱠᱚᱣᱟᱭ, ᱛᱚ ᱚᱱᱟ ᱜᱟᱞᱟᱛ ᱜᱮᱭᱟ? ᱪᱮᱫ ᱱᱚᱣᱟ ᱜᱟᱞᱟᱛ ᱜᱮᱭᱟ, ᱩᱱᱤ ᱯᱷᱨᱤ ᱛᱮ ᱯᱟᱲᱦᱟᱣᱮᱫ ᱠᱚᱣᱟᱭ? ᱤᱧ ᱢᱟ ᱞᱟᱦᱟ ᱨᱤᱧ ᱢᱮᱱ ᱠᱮᱫᱟ, ᱢᱟᱞᱛᱤ ᱢᱩᱨᱢᱩ ᱫᱤᱫᱤ ᱟᱜᱟᱨ ᱞᱟᱦᱟ ᱠᱷᱚᱱ ᱦᱚᱸ ᱯᱷᱤᱥ ᱦᱟᱛᱟᱣ ᱠᱮᱭᱟ, ᱛᱚ ᱛᱤᱦᱤᱧ ᱱᱚᱝᱠᱟᱱᱟᱜ ᱱᱚᱵᱟᱛ ᱵᱟᱝ ᱦᱮᱡ ᱠᱚᱜᱼᱟ᱾ ᱞᱮᱠᱤᱱ ᱛᱤᱦᱤᱧ ᱡᱟᱦᱟᱸᱴᱟᱜ ᱯᱚᱡᱤᱥᱚᱱ ᱨᱮ ᱢᱮᱱᱟᱭᱟ, ᱛᱤᱦᱤᱧ ᱡᱮᱞᱮᱠᱟ ᱩᱱᱤ ᱧᱩᱛᱩᱢᱮ ᱠᱟᱢᱟᱣ ᱠᱟᱜᱼᱟ, ᱚᱱᱠᱟ ᱧᱩᱛᱩᱢ ᱵᱟᱭ ᱠᱟᱢᱟᱣ ᱫᱟᱲᱮ ᱠᱮᱭᱟ᱾ ᱟᱭᱢᱟ ᱜᱟᱱ ᱦᱚᱲ ᱚᱱᱠᱟ ᱱᱤᱛᱚᱜ ᱠᱚ ᱠᱟᱹᱢᱤᱭᱮᱫ ᱜᱮᱭᱟ, ᱡᱟᱦᱟᱸ ᱫᱚ ᱯᱚᱭᱥᱟ ᱠᱮ ᱵᱚᱫᱚᱞᱟᱛ ᱜᱤᱫᱽᱨᱟᱹ ᱴᱤᱭᱩᱥᱚᱱ ᱠᱚ ᱮᱢᱟ ᱠᱚ ᱠᱟᱱᱟ, ᱯᱟᱲᱦᱟᱣᱮᱫ ᱠᱚᱣᱟ ᱠᱚ, ᱟᱨ ᱟᱹᱰᱤ ᱢᱚᱛᱞᱚᱵ ᱵᱮᱥ ᱠᱚ ᱠᱟᱹᱢᱤᱭᱮᱫᱟ, ᱟᱹᱰᱤ ᱢᱚᱡᱽ ᱠᱚ ᱯᱟᱲᱦᱟᱣᱮᱫ ᱠᱚᱣᱟ᱾ ᱞᱮᱠᱤᱱ ᱛᱤᱦᱤᱧ ᱩᱱᱠᱩ ᱱᱚᱝᱠᱟᱱᱟᱜ ᱯᱚᱡᱤᱥᱚᱱ ᱨᱮ ᱯᱚᱦᱚᱸᱪᱟᱜ ᱞᱟᱹᱜᱤᱫ ᱥᱚᱪ ᱯᱟᱲᱟᱣ ᱠᱚᱣᱟ᱾ ᱪᱮᱫᱟᱜ ᱥᱮ ᱢᱟᱞᱛᱤ ᱢᱩᱨᱢᱩ ᱫᱤᱫᱤ ᱫᱚ ᱥᱤᱨᱤᱯ ᱟᱭᱟᱜ ᱧᱩᱛᱩᱢ ᱞᱟᱹᱜᱤᱫ, ᱜᱤᱫᱽᱨᱟᱹᱣᱟᱜ ᱮᱡᱩᱠᱮᱥᱚᱱ ᱞᱟᱹᱜᱤᱫ ᱮ ᱠᱟᱹᱢᱤ ᱟᱠᱟᱫ ᱱᱚᱝᱠᱟᱱᱟᱜ ᱠᱟᱢ᱾ ᱟᱨ ᱡᱟᱦᱟᱸᱭ ᱱᱤᱛᱚᱜ ᱱᱚᱝᱠᱟᱱᱟᱜ ᱠᱟᱢ ᱠᱚ ᱠᱟᱹᱢᱤᱭᱮᱫᱟ ᱯᱚᱭᱥᱟ ᱦᱟᱛᱟᱣ ᱠᱟᱛᱮ, ᱩᱱᱠᱩ ᱫᱚ ᱥᱤᱨᱤᱯ ᱟᱠᱚᱣᱟᱜ ᱞᱟᱭᱤᱯᱷ ᱪᱟᱞᱟᱣ ᱞᱟᱹᱜᱤᱫ ᱛᱮ, ᱟᱠᱚᱣᱟᱜ ᱡᱟᱦᱟᱸ ᱡᱚᱨᱩᱨᱚᱛ ᱢᱮᱱᱟᱜᱼᱟ ᱚᱱᱟ ᱯᱩᱨᱟᱹᱭ ᱞᱟᱹᱜᱤᱫ ᱛᱮ, ᱜᱤᱫᱽᱨᱟᱹ ᱟᱠᱚᱣᱟᱜ ᱡᱟᱦᱟᱸ ᱵᱟᱪᱟᱣ ᱠᱟᱱ ᱴᱟᱭᱤᱢ ᱚᱱᱟ ᱠᱚ ᱮᱢᱟ ᱠᱚ ᱠᱟᱱᱟ ᱟᱨ ᱚᱸᱰᱮ ᱠᱷᱚᱱ ᱯᱚᱭᱥᱟ ᱠᱚ ᱟᱨᱱ ᱮᱫᱟ᱾ ᱛᱚ ᱱᱚᱜᱼᱚᱭ ᱱᱚᱝᱠᱟᱱᱟᱜ ᱪᱤᱡᱽ ᱦᱩᱭᱩᱜ ᱠᱟᱱᱟ ᱜᱟᱛᱮ ᱠᱚ, ᱡᱟᱦᱟᱸ ᱣᱟᱡᱟ ᱛᱮ ᱱᱤᱛᱚᱜ ᱢᱟᱞᱛᱤ ᱢᱩᱨᱢᱩ ᱫᱤᱫᱤ ᱟᱨ ᱵᱟᱝᱠᱟ ᱢᱩᱨᱢᱩ ᱱᱚᱣᱟ ᱥᱤᱠᱷᱟᱨ ᱯᱟᱨ ᱢᱮᱱᱟᱜ ᱠᱤᱱᱟ, ᱡᱟᱦᱟᱸ ᱧᱮᱞ ᱠᱟᱛᱮ ᱟᱭᱢᱟ ᱦᱚᱲᱟᱜ ᱢᱮᱫ ᱡᱩᱞᱩᱜ ᱠᱟᱱᱟ, ᱟᱭᱢᱟ ᱦᱚᱲ ᱵᱟᱹᱲᱤᱡ ᱠᱚ ᱵᱩᱡᱷᱟᱹᱣ ᱮᱫᱟ᱾ ᱵᱩᱡᱷᱟᱹᱣ ᱯᱮ ᱵᱷᱟᱭ, ᱟᱜᱟᱨ ᱟᱢ ᱵᱟᱢ ᱠᱟᱹᱢᱤ ᱫᱟᱲᱮᱭᱟᱜᱼᱟ ᱛᱚ ᱵᱟᱹᱲᱤᱡ ᱜᱮᱛᱚᱢ ᱵᱩᱡᱷᱟᱹᱣᱟ᱾ ᱟᱜᱟᱨ ᱟᱢ ᱴᱷᱮᱱ ᱚᱱᱟ ᱠᱮᱯᱮᱵᱤᱞᱤᱴᱤ ᱢᱮᱱᱟᱜᱼᱟ ᱠᱤ ᱟᱢ ᱦᱚᱸ ᱚᱱᱠᱟᱱᱟᱜ ᱠᱩᱪ ᱠᱟᱢᱮᱢ ᱠᱟᱹᱢᱤ ᱫᱟᱲᱮᱭᱟᱜᱼᱟ, ᱟᱵᱚᱣᱟᱜ ᱥᱚᱢᱟᱡᱽ ᱞᱟᱹᱜᱤᱫ, ᱟᱵᱚᱣᱟᱜ ᱫᱮᱥ ᱞᱟᱹᱜᱤᱫ ᱚᱱᱠᱟᱱᱟᱜ ᱠᱩᱪ ᱠᱟᱢᱮᱢ ᱠᱟᱹᱢᱤ ᱫᱟᱲᱮᱭᱟᱜᱼᱟ, ᱛᱚ ᱟᱢ ᱫᱚ ᱵᱟᱢ ᱡᱟᱞᱟᱱ ᱠᱚᱜᱼᱟ᱾ ᱟᱢ ᱴᱷᱮᱱ ᱫᱚ ᱢᱤᱫᱴᱮᱡ ᱛᱷᱤᱝᱠᱤᱝ ᱛᱟᱦᱮᱸ ᱠᱚᱜᱼᱟ, ᱟᱨ ᱚᱱᱟ ᱦᱚᱸ ᱯᱚᱡᱮᱴᱤᱵᱷ ᱛᱷᱤᱝᱠᱤᱝ ᱛᱟᱦᱮᱸ ᱠᱚᱜᱼᱟ ᱠᱤ ᱵᱚᱦᱚᱛ ᱟᱪᱪᱷᱟ ᱠᱟᱢᱮ ᱠᱟᱹᱢᱤ ᱠᱮᱫᱟ᱾ ᱦᱤᱡᱩᱜ ᱠᱟᱱ ᱴᱟᱭᱤᱢ ᱨᱮ ᱱᱩᱭ ᱧᱮᱞ ᱠᱟᱛᱮ ᱟᱭᱢᱟ ᱜᱟᱱ ᱱᱚᱝᱠᱟ ᱡᱟᱦᱟᱸ ᱟᱹᱫᱤᱵᱟᱹᱥᱤ ᱢᱚᱦᱤᱞᱟ ᱢᱮᱱᱟᱜ ᱠᱚᱣᱟ, ᱩᱱᱠᱩ ᱤᱱᱥᱯᱟᱭᱨᱮᱥᱚᱱ ᱠᱚ ᱦᱟᱛᱟᱣᱟ, ᱱᱩᱭ ᱴᱷᱮᱡ ᱠᱚ ᱪᱮᱫᱚᱜᱼᱟ, ᱟᱨ ᱟᱠᱚ ᱦᱚᱸ ᱠᱩᱪ ᱱᱚᱝᱠᱟᱱᱟᱜ ᱭᱟ ᱱᱚᱣᱟ ᱠᱷᱚᱱ ᱰᱤᱯᱷᱟᱨᱮᱱᱴ ᱠᱟᱹᱢᱤ ᱨᱮᱱᱟᱜ ᱠᱚ ᱠᱳᱥᱤᱥᱟ᱾ ᱞᱮᱠᱤᱱ ᱵᱟᱝ, ᱦᱚᱲ ᱫᱚ ᱥᱤᱨᱤᱯ ᱠᱚ ᱢᱮᱱᱟ ᱥᱮ, ᱟᱢ ᱞᱟᱦᱟ ᱥᱮᱫ ᱮᱢ ᱵᱟᱲᱦᱟᱜ ᱠᱟᱱᱟ ᱢᱮᱱᱠᱷᱟᱱ ᱥᱮ, ᱛᱚ ᱟᱢ ᱧᱩᱨ ᱨᱮᱱᱟᱜ ᱠᱚ ᱠᱳᱥᱤᱥᱟ᱾ ᱟᱢ ᱞᱟᱦᱟ ᱥᱮᱫ ᱵᱟᱲᱦᱟᱜ ᱢᱮ, ᱧᱩᱨ ᱨᱮᱱᱟᱜ ᱠᱚ ᱠᱳᱥᱤᱥᱟ᱾ ᱟᱢ ᱩᱱᱠᱩ ᱠᱷᱚᱱ ᱛᱟᱭᱚᱢ ᱜᱮ ᱛᱟᱦᱮᱱ ᱢᱮ, ᱛᱚ ᱠᱷᱩᱥᱤ ᱠᱚ ᱵᱩᱡᱷᱟᱹᱣᱟ᱾ ᱥᱟᱱᱟᱢ ᱠᱷᱚᱱ ᱥᱟᱹᱨᱤ ᱠᱟᱛᱷᱟ ᱫᱚ ᱱᱚᱣᱟ ᱠᱟᱱᱟ ᱠᱤ ᱟᱜᱟᱨ ᱟᱢ ᱡᱟᱦᱟᱸ ᱮᱨᱤᱭᱟ ᱨᱮᱜᱮ ᱢᱮᱱᱟᱢ, ᱚᱱᱟ ᱮᱨᱤᱭᱟ ᱠᱷᱚᱱ ᱵᱟᱦᱟᱨ ᱩᱰᱩᱠᱚᱜ ᱥᱟᱱᱟᱭᱮᱫ ᱢᱮᱭᱟ, ᱚᱸᱰᱮ ᱠᱷᱚᱱ ᱠᱩᱪ ᱰᱤᱯᱷᱟᱨᱮᱱᱴ ᱠᱟᱹᱢᱤ ᱥᱟᱱᱟᱭᱮᱫ ᱢᱮᱭᱟ, ᱛᱚ ᱚᱸᱰᱮ ᱨᱮᱱ ᱦᱚᱲ ᱫᱚ ᱟᱢ ᱮᱜᱮᱱᱥᱴ ᱨᱮ, 50% ᱦᱚᱲ ᱫᱚ ᱮᱜᱮᱱᱥᱴ ᱨᱮᱠᱚ ᱪᱟᱞᱟᱜ ᱜᱮᱭᱟ᱾ ᱱᱚᱣᱟ ᱫᱚ ᱜᱟᱨᱮᱱᱴᱤ ᱢᱮᱱᱟᱜᱼᱟ, ᱱᱚᱝᱠᱟ ᱜᱮ ᱦᱤᱭᱩᱢᱟᱱ ᱥᱟᱭᱠᱳᱞᱚᱡᱤ ᱫᱚ ᱢᱮᱱᱟᱜ ᱛᱟᱵᱚᱱᱟ᱾ ᱛᱚ ᱜᱟᱛᱮ ᱠᱚ, ᱱᱚᱣᱟ ᱠᱚᱫᱚ ᱟᱞᱟᱜᱽ ᱪᱤᱡᱽ ᱠᱟᱱᱟ, ᱱᱚᱣᱟ ᱠᱚᱫᱚ ᱠᱳᱭ ᱢᱮᱴᱟᱨ ᱵᱟᱹᱱᱩᱜᱼᱟ ᱱᱚᱣᱟ ᱠᱚᱨᱮᱱᱟᱜ ᱫᱚ᱾ ᱟᱭᱢᱟ ᱜᱟᱱ ᱤᱭᱩᱴᱩᱵᱟᱨ ᱟᱭᱢᱟ ᱞᱮᱠᱟᱱ ᱠᱟᱛᱷᱟ ᱠᱚ ᱨᱚᱲ ᱪᱩᱠᱟᱹᱣ ᱠᱟᱜᱼᱟ, ᱞᱮᱠᱤᱱ ᱪᱮᱫ ᱦᱚᱸ ᱵᱟᱝ ᱪᱤᱠᱟᱹᱜᱼᱟ᱾ ᱟᱨ ᱢᱤᱫ ᱵᱟᱨ ᱤᱭᱩᱴᱩᱵᱟᱨ ᱢᱮᱱᱟᱜ ᱠᱚᱣᱟ ᱡᱟᱦᱟᱸ ᱫᱚᱠᱚ ᱢᱮᱱᱟ ᱥᱟᱪ ᱫᱚ ᱦᱟᱸᱜ ᱥᱟᱢᱱᱮ ᱦᱤᱡᱩᱜ ᱜᱮᱭᱟ᱾ ᱟᱹᱰᱤ ᱱᱩᱭ ᱢᱤᱫᱴᱮᱡ ᱤᱭᱩᱴᱩᱵᱟᱨ ᱯᱮ ᱧᱮᱞ ᱧᱟᱢᱮ ᱠᱟᱱᱟ, ᱱᱩᱭᱮ ᱢᱮᱱᱟ ᱠᱤ ᱦᱟᱢᱮᱥᱟ ᱟᱭᱟᱜ ᱵᱷᱤᱰᱤᱭᱳ ᱨᱮ ᱨᱚᱲᱟᱭ ᱠᱤ ᱡᱮ ᱥᱟᱪᱟᱭ ᱠᱟᱱᱟ ᱚᱱᱟ ᱫᱚ ᱥᱟᱢᱱᱮ ᱦᱤᱡᱩᱜ ᱜᱮᱭᱟ᱾ ᱵᱤᱞᱠᱩᱞ, ᱟᱢᱟᱜ ᱵᱷᱤᱰᱤᱭᱳ ᱨᱮ ᱡᱟᱦᱟᱸ ᱛᱤᱱᱟᱹᱜ ᱱᱮᱜᱮᱴᱤᱵᱷ ᱠᱟᱛᱷᱟᱢ ᱨᱚᱲ ᱠᱟᱜ, ᱞᱮᱠᱤᱱ ᱢᱤᱫᱴᱮᱡ ᱥᱟᱹᱨᱤ ᱠᱟᱛᱷᱟ ᱫᱚ ᱡᱟᱹᱨᱩᱲᱮᱢ ᱨᱚᱲ ᱠᱟᱜᱼᱟ, ᱟᱨ ᱚᱱᱟ ᱠᱟᱛᱷᱟ ᱫᱚ ᱦᱩᱭᱩᱜ ᱠᱟᱱᱟ ᱠᱤ ᱥᱟᱪᱟᱭ ᱫᱚ ᱦᱟᱢᱮᱥᱟ ᱥᱟᱢᱱᱮ ᱦᱤᱡᱩᱜ ᱜᱮᱭᱟ, ᱟᱨ ᱚᱱᱟ ᱥᱟᱪᱟᱭ ᱱᱤᱛᱚᱜ ᱫᱷᱤᱨᱮ ᱫᱷᱤᱨᱮ ᱛᱮ ᱥᱟᱢᱱᱮ ᱦᱤᱡᱩᱜ ᱠᱟᱱᱟ᱾ ᱵᱤᱞᱠᱩᱞ ᱩᱱᱟᱹᱜ ᱱᱮᱜᱮᱴᱤᱵᱷ ᱵᱷᱤᱰᱤᱭᱳ ᱨᱮᱦᱚᱸ ᱢᱤᱫᱴᱮᱡ ᱯᱚᱡᱤᱴᱤᱵᱷ ᱠᱟᱛᱷᱟ ᱫᱚ ᱟᱢ ᱡᱟᱹᱨᱩᱲᱮᱢ ᱨᱚᱲ ᱞᱮᱫᱟ, ᱟᱨ ᱯᱟᱛᱟ ᱵᱟᱹᱱᱩᱜᱼᱟ ᱱᱚᱣᱟ ᱫᱤᱢᱟᱜᱽ ᱨᱮ ᱚᱠᱟ ᱠᱷᱚᱱ ᱤᱱᱥᱴᱚᱞ ᱠᱟᱱ ᱛᱟᱢᱟ ᱱᱚᱣᱟ ᱠᱟᱛᱷᱟ, ᱞᱮᱠᱤᱱ ᱟᱹᱰᱤ ᱱᱟᱯᱟᱭ ᱠᱟᱛᱷᱟ ᱠᱟᱱᱟ᱾ ᱟᱨ ᱥᱟᱪᱟᱭ ᱱᱤᱛᱚᱜ ᱫᱷᱤᱨᱮ ᱫᱷᱤᱨᱮ ᱛᱮ ᱦᱤᱡᱩᱜ ᱠᱟᱱᱟ, ᱟᱨ ᱧᱮᱞ ᱪᱩᱠᱟᱹᱣ ᱠᱮᱫ ᱜᱮᱭᱟ ᱯᱮ 1 ᱞᱟᱠᱷ ᱴᱟᱠᱟ ᱨᱮᱱᱟᱜ ᱢᱚᱛᱞᱚᱵ ᱥᱩᱨᱩᱣᱟᱛ ᱦᱩᱭ ᱪᱩᱠᱟᱹᱣ ᱠᱟᱱᱟ᱾ ᱟᱨᱦᱚᱸ ᱱᱤᱛᱚᱜ ᱦᱤᱡᱩᱜ ᱠᱟᱱ ᱴᱟᱭᱤᱢ ᱨᱮ ᱟᱭᱢᱟ ᱜᱟᱱ ᱢᱚᱡᱽ ᱢᱚᱡᱽ ᱜᱚᱨᱢᱮᱱᱴ ᱠᱮ ᱫᱣᱟᱨᱟ ᱤᱱᱤᱥᱤᱭᱮᱴᱤᱵᱷ ᱦᱟᱛᱟᱣ ᱦᱩᱭᱩᱜᱼᱟ, ᱟᱨ ᱟᱭᱢᱟ ᱜᱟᱱ ᱪᱤᱡᱽ ᱧᱮᱞ ᱧᱟᱢᱚᱜᱼᱟ ᱦᱟᱸᱜ᱾ ᱛᱚᱵᱮ ᱜᱟᱛᱮ ᱠᱚ, ᱱᱤᱛᱚᱜ ᱫᱚ ᱱᱚᱝᱠᱟᱱᱟᱜ ᱠᱳᱭ ᱵᱤ ᱵᱟᱛ ᱵᱟᱹᱱᱩᱜᱼᱟ᱾ ᱢᱤᱫ ᱵᱟᱨ ᱤᱭᱩᱴᱩᱵᱟᱨ ᱠᱚ ᱢᱮᱱᱮᱫ ᱛᱟᱦᱮᱱᱟ ᱠᱤ ᱟᱛᱳ ᱠᱷᱚᱱ ᱠᱚ ᱵᱟᱦᱟᱨᱮᱭᱟ, ᱠᱳᱭ ᱵᱤ ᱚᱱᱠᱟᱱᱟᱜ ᱨᱤᱡᱚᱱ ᱵᱟᱹᱱᱩᱜᱼᱟ᱾ ᱟᱛᱳ ᱦᱚᱲᱟᱜ ᱥᱟᱯᱳᱨᱴ ᱛᱮᱜᱮ ᱛᱤᱦᱤᱧ ᱱᱤᱱ ᱢᱟᱨᱟᱝ ᱥᱠᱩᱞ ᱪᱟᱞᱟᱜ ᱠᱟᱱᱟ, ᱟᱛᱳ ᱦᱚᱲᱟᱜ ᱥᱟᱯᱳᱨᱴ ᱛᱮᱜᱮ ᱛᱤᱦᱤᱧ ᱢᱟᱞᱛᱤ ᱫᱤᱫᱤ ᱢᱚᱛᱞᱚᱵ ᱤᱱᱟᱹᱜ ᱜᱟᱱ ᱜᱤᱫᱽᱨᱟᱹ ᱡᱚᱢᱟ ᱫᱟᱲᱮ ᱟᱠᱟᱫ ᱠᱚᱣᱟ᱾ ᱥᱟᱱᱟᱢᱟᱜ 50% ᱦᱚᱲᱟᱜ ᱦᱚᱠ, ᱢᱚᱛᱞᱚᱵ ᱱᱤᱛ ᱦᱚᱸ 50% ᱦᱚᱲ, ᱟᱭᱢᱟ ᱜᱟᱱ ᱵᱷᱤᱰᱤᱭᱳ ᱨᱮᱯᱮ ᱧᱮᱞ ᱠᱮᱫᱟ ᱠᱤ ᱠᱩᱪ ᱠᱩᱪ ᱦᱚᱲ ᱱᱮᱜᱮᱴᱤᱵᱷ ᱚᱸᱰᱮ ᱠᱚ ᱨᱚᱲ ᱮᱫᱟ, ᱟᱞᱟᱜᱽ ᱪᱤᱡᱽ ᱠᱚ ᱨᱚᱲ ᱮᱫᱟ, ᱞᱮᱠᱤᱱ ᱵᱟᱝ, 50% ᱦᱚᱲ ᱫᱚ ᱦᱟᱨ ᱮᱠ ᱡᱟᱭᱜᱟ ᱨᱮ ᱟᱢᱟᱜ ᱥᱟᱯᱳᱨᱴᱟᱨ ᱫᱚᱠᱚ ᱛᱟᱦᱮᱱᱟ, ᱟᱜᱟᱨ ᱟᱢ ᱥᱟᱹᱦᱤ ᱠᱟᱹᱢᱤ ᱨᱮ ᱢᱮᱱᱟᱢᱟ ᱢᱮᱱᱠᱷᱟᱱ ᱫᱚ᱾ ᱥᱩᱨᱩᱣᱟᱛ ᱨᱮ ᱢᱟᱞᱛᱤ ᱫᱤᱫᱤ ᱫᱚ 50% ᱦᱚᱲ ᱦᱚᱸ ᱵᱟᱠᱚ ᱥᱟᱯᱳᱨᱴᱟᱭ ᱠᱟᱱ ᱛᱟᱦᱮᱱᱟ, ᱞᱮᱠᱤᱱ ᱱᱤᱛᱚᱜ ᱧᱮᱞ ᱯᱮ, 50% ᱦᱚᱲ ᱯᱷᱩᱞ ᱥᱟᱯᱳᱨᱴᱟᱭ ᱠᱟᱱᱟ ᱠᱚ᱾ ᱟᱨ ᱫᱤᱥᱚᱢ ᱦᱚᱲ ᱢᱟᱛᱚ ᱢᱮᱱᱟᱜ ᱠᱚᱜᱮ, ᱫᱤᱥᱚᱢ ᱦᱚᱲ ᱢᱟᱛᱚ ᱢᱮᱱᱟᱜ ᱠᱚᱜᱮ᱾ ᱞᱮᱠᱤᱱ ᱟᱜᱟᱨ 50% ᱛᱤᱦᱤᱧ ᱠᱚ ᱥᱟᱯᱳᱨᱴᱟᱭ ᱠᱟᱱᱟ, ᱛᱚ ᱦᱤᱡᱩᱜ ᱠᱟᱱ ᱴᱟᱭᱤᱢ ᱨᱮ 110% ᱦᱚᱲ ᱩᱱᱤ ᱠᱚ ᱥᱟᱯᱳᱨᱴᱮᱭᱟ, ᱱᱚᱣᱟ ᱦᱚᱸ ᱜᱟᱨᱮᱱᱴᱤ ᱢᱮᱱᱟᱜᱼᱟ ᱜᱟᱛᱮ ᱠᱚ᱾ ᱛᱚ ᱱᱚᱝᱠᱟᱱᱟᱜ ᱵᱷᱤᱰᱤᱭᱳ ᱫᱚ ᱟᱞᱚᱯᱮ ᱵᱮᱱᱟᱣ ᱛᱟᱵᱚᱱᱟ᱾ ᱱᱤᱛᱚᱜ ᱱᱚᱣᱟ ᱵᱟᱹᱠᱤ ᱥᱟᱱᱟᱢᱟᱜ ᱴᱷᱤᱠ ᱜᱮ ᱪᱟᱞᱟᱜ ᱠᱟᱱᱟ, ᱞᱟᱜᱽᱵᱷᱟᱜᱽ ᱨᱮ ᱥᱟᱱᱟᱢᱟᱜ ᱢᱚᱛᱞᱚᱵ ᱚᱞ is well ᱜᱮᱭᱟ᱾ ᱱᱤᱛᱚᱜ ᱟᱭᱢᱟ ᱜᱟᱱ ᱵᱷᱤᱰᱤᱭᱳ ᱟᱞᱚᱯᱮ ᱵᱮᱱᱟᱣᱟ ᱠᱤ ᱜᱚᱡᱮ ᱨᱮᱱᱟᱜ ᱫᱷᱟᱢᱠᱤ ᱢᱮᱱᱟᱜᱼᱟ, ᱦᱟᱱᱠᱟ ᱱᱚᱝᱠᱟ, ᱫᱤᱥ ᱫᱮᱴ ᱠᱟᱛᱮ᱾ ᱠᱳᱭ ᱵᱷᱤ ᱚᱱᱠᱟᱱᱟᱜ ᱱᱤᱛᱚᱜ ᱥᱤᱱ ᱵᱟᱹᱱᱩᱜᱼᱟ, ᱡᱚᱛᱚ ᱪᱤᱡᱽ ᱠᱞᱤᱭᱟᱨ ᱜᱮ ᱪᱟᱞᱟᱜ ᱠᱟᱱᱟ᱾ ᱟᱨ ᱟᱜᱟᱨ ᱡᱟᱦᱟᱸᱴᱟᱜ ᱜᱮ ᱟᱯᱮ ᱟᱜᱟᱨ ᱯᱮ ᱵᱩᱡᱷᱟᱹᱣ ᱮᱫᱟ, ᱡᱟᱦᱟᱸᱴᱟᱜ ᱤᱭᱩᱴᱩᱵᱟᱨ ᱜᱮ ᱟᱯᱮ ᱵᱮᱱᱟᱣ ᱫᱟᱯᱮ ᱱᱚᱝᱠᱟ ᱦᱟᱱᱠᱟ ᱵᱷᱤᱰᱤᱭᱳ, ᱛᱚ ᱪᱟᱞᱟᱣ ᱠᱟᱛᱮ ᱜᱨᱟᱣᱩᱱᱰ ᱨᱤᱯᱳᱨᱴᱤᱝ ᱠᱟᱛᱮ ᱧᱮᱞ ᱯᱮ, ᱪᱟᱞᱟᱣ ᱠᱟᱛᱮ ᱚᱸᱰᱮ ᱡᱮᱞᱮᱝ ᱥᱮᱨᱮᱝ ᱨᱮᱱ ᱟᱛᱳ ᱦᱚᱲ ᱴᱷᱮᱱ ᱧᱟᱯᱟᱢ ᱠᱟᱛᱮ ᱟᱯᱮ ᱜᱟᱞᱢᱟᱨᱟᱜ ᱯᱮ, ᱵᱟᱹᱠᱤ ᱱᱚᱝᱠᱟ ᱟᱱᱛᱷᱟᱲᱤ ᱵᱷᱤᱰᱤᱭᱳ ᱵᱮᱱᱟᱣ ᱫᱚ ᱵᱚᱱᱫ ᱛᱟᱵᱚᱱ ᱯᱮ᱾ ᱵᱟᱹᱠᱤ ᱛᱮᱦᱮᱧᱟᱜ ᱵᱷᱤᱰᱤᱭᱳ ᱨᱮᱫᱚ ᱱᱤᱱᱟᱹᱜ ᱜᱮ ᱜᱟᱛᱮ ᱠᱚ᱾ ᱵᱟᱹᱠᱤ ᱢᱟᱞᱛᱤ ᱢᱩᱨᱢᱩ ᱫᱤᱫᱤ ᱟᱨ ᱡᱟᱦᱟᱸ ᱵᱟᱝᱠᱟ ᱢᱩᱨᱢᱩ ᱢᱮᱱᱟᱭᱟ, ᱟᱵᱚ ᱫᱤᱥᱚᱢ ᱦᱚᱲ ᱛᱟᱨᱟ ᱥᱮᱫ ᱠᱷᱚᱱ ᱠᱚ ᱵᱮᱥᱴ ᱣᱤᱥᱮᱥ ᱛᱟᱦᱮᱱᱟ ᱟᱵᱚᱣᱟᱜ, ᱠᱤ ᱩᱱᱠᱤᱱ ᱦᱤᱡᱩᱜ ᱠᱟᱱ ᱴᱟᱭᱤᱢ ᱨᱮ ᱱᱚᱝᱠᱟ ᱞᱟᱦᱟ ᱥᱮᱫ ᱠᱤᱱ ᱵᱟᱲᱦᱟᱜ ᱢᱟ ᱟᱨ ᱢᱚᱡᱽ ᱢᱚᱡᱽ ᱱᱚᱝᱠᱟ ᱜᱮ ᱠᱟᱹᱢᱤ ᱠᱤᱱ ᱠᱟᱹᱢᱤ ᱢᱟ ᱟᱨ ᱜᱤᱫᱽᱨᱟᱹ ᱯᱟᱲᱦᱟᱣ ᱨᱮᱱᱟᱜ ᱱᱟᱣᱟ ᱱᱟᱣᱟ ᱴᱮᱠᱱᱤᱠ ᱠᱤᱱ ᱟᱹᱜᱩᱭ ᱢᱟ᱾ ᱵᱟᱹᱠᱤ ᱜᱟᱛᱮ ᱠᱚ, ᱢᱟ ᱮᱱᱠᱷᱟᱱ ᱛᱮᱦᱮᱧᱟᱜ ᱱᱚᱣᱟ ᱵᱷᱤᱰᱤᱭᱳ ᱨᱮᱫᱚ ᱱᱤᱱᱟᱹᱜ ᱜᱮ᱾ ᱡᱚᱦᱟᱨ᱾